ᱪᱚᱞᱚ, ᱱᱚᱜᱼᱚᱭ ᱥᱟᱭᱠᱮᱞ ᱨᱮᱥ ᱮᱦᱚᱵ ᱩᱛᱟᱹᱨ ᱟᱠᱟᱱᱟ᱾ ᱱᱚᱜᱼᱚ ᱱᱚᱝᱠᱟ ᱪᱟᱹᱞᱩᱭᱮᱱᱟ᱾ ᱪᱟᱹᱞᱩ ᱩᱛᱟᱹᱨᱟ ᱱᱚᱜᱼᱚ ᱱᱚᱝᱠᱟ ᱟᱹᱰᱤ ᱱᱟᱯᱟᱭ ᱜᱮ, ᱟᱹᱰᱤ ᱜᱟᱱ ᱠᱚ ᱯᱟᱨᱴᱤᱥᱤᱯᱮᱴ ᱟᱠᱟᱫᱼᱟ᱾ ᱟᱯᱮ ᱱᱚᱰᱮ ᱧᱮᱞ ᱧᱚᱜ ᱠᱚᱯᱮ᱾ ᱯᱷᱟᱥᱴ ᱨᱟᱣᱩᱱᱰ ᱪᱟᱹᱞᱩ ᱟᱠᱟᱱᱟ᱾ ᱟᱹᱰᱤ ᱛᱟᱲᱟᱛᱟᱲᱤ ᱠᱚ ᱞᱟᱜᱟᱣ ᱟᱠᱟᱫ᱾ ᱟᱹᱰᱤ ᱛᱟᱲᱟᱛᱟᱲᱤ ᱢᱮᱱᱟᱜᱼᱟ᱾ ᱟᱹᱰᱤ ᱛᱟᱲᱟᱛᱟᱲᱤ ᱠᱚ ᱪᱷᱩᱴᱟᱹᱣ ᱟᱠᱟᱱᱟ᱾ ᱮᱠ ᱨᱟᱣᱩᱱᱰ ᱠᱚᱢᱯᱞᱤᱴ ᱟᱠᱟᱱᱟ, 30 ᱨᱟᱣᱩᱱᱰ ᱨᱮ ᱟᱹᱪᱩᱨᱚᱜᱼᱟ᱾ ᱠᱚᱢᱯᱞᱤᱴ᱾ तीन राउंड कंप्लीट। 5 नंबर प्राइज 500। ᱪᱚᱞᱚ ᱱᱚᱜᱼᱚᱭ ᱯᱟᱸᱪ ᱨᱟᱣᱩᱱᱰ ᱠᱚᱢᱯᱞᱤᱴ ᱟᱠᱟᱱᱟ᱾ ᱯᱟᱸᱪ ᱨᱟᱣᱩᱱᱰ ᱠᱚᱢᱯᱞᱤᱴ᱾ ᱯᱟᱸᱪ ᱨᱟᱣᱩᱱᱰ ᱠᱚᱢᱯᱞᱤᱴ᱾ ᱪᱷᱮ ᱨᱟᱣᱩᱱᱰ ᱠᱚᱢᱯᱞᱤᱴ᱾ ᱪᱷᱮ ᱨᱟᱣᱩᱱᱰ ᱠᱚᱢᱯᱞᱤᱴ᱾ ᱵᱮᱥ ᱥᱤᱨᱯᱟᱹ ᱱᱟᱯᱟᱭ ᱜᱮᱭᱟ, ᱪᱮᱠᱟ ᱵᱟᱝ ᱠᱚ ᱨᱮᱥᱤᱝᱟ? ᱥᱟᱛ ᱨᱟᱣᱩᱱᱰ ᱠᱚᱢᱯᱞᱤᱴ᱾ ᱥᱟᱛ ᱪᱷᱩᱴᱟᱹᱣ ᱟᱠᱟᱱᱟ᱾ ᱟᱴ ᱨᱟᱣᱩᱱᱰ ᱠᱚᱢᱯᱞᱤᱴ᱾ ᱟᱴ ᱨᱟᱣᱩᱱᱰ ᱠᱚᱢᱯᱞᱤᱴ᱾ ᱯᱨᱳᱜᱨᱟᱢ ᱨᱮ ᱱᱚ ᱨᱟᱣᱩᱱᱰ ᱠᱚᱢᱯᱞᱤᱴ᱾ ᱱᱚ ᱨᱟᱣᱩᱱᱰ ᱠᱤᱱ ᱡᱟᱦᱟᱸᱭ ᱢᱟᱲᱟᱝ ᱠᱤᱱ ᱛᱟᱦᱮᱸ ᱠᱟᱱᱟ, 10 ᱨᱟᱣᱩᱱᱰ ᱠᱚᱢᱯᱞᱤᱴ᱾ ᱴᱳᱴᱟᱞ 20 ᱨᱟᱣᱩᱱᱰ ᱦᱟᱸᱜ ᱠᱚ ᱟᱹᱪᱩᱨᱚᱜᱼᱟ᱾ ᱱᱤᱛᱚᱝ ᱫᱷᱟᱹᱵᱤᱡ ᱛᱮ 10 ᱨᱟᱣᱩᱱᱰ ᱜᱮ ᱦᱟᱸᱜ ᱪᱟᱵᱟ ᱟᱠᱟᱱᱟ᱾ ᱛᱟᱲᱟᱛᱟᱲᱤ ᱠᱚ ᱞᱟᱜᱟ ᱟᱠᱟᱫᱼᱟ᱾ ᱛᱟᱲᱟᱛᱟᱲᱤ ᱠᱚ ᱞᱟᱜᱟ ᱟᱠᱟᱫᱼᱟ᱾ ᱱᱚᱜᱼᱚᱭ 11 ᱨᱟᱣᱩᱱᱰ ᱠᱚᱢᱯᱞᱤᱴ᱾ 11 ᱨᱟᱣᱩᱱᱰ ᱠᱚᱢᱯᱞᱤᱴ᱾ ᱵᱟᱵᱟ ᱨᱮ, ᱵᱟᱵᱟ ᱨᱮ, ᱪᱮᱫ ᱞᱟᱜᱟ ᱱᱚᱣᱟ ᱫᱚ? ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ, ᱛᱟᱲᱟᱛᱟᱲᱤ ᱠᱚ ᱪᱷᱩᱴᱟᱹᱣ ᱟᱠᱟᱱᱟ᱾ 12 राउंड कंप्लीट, 12 राउंड कंप्लीट हो चुकी है। ये कमाल का साइकिल रेस। मेहनत करते हुए, हौसला को रखते हुए ऊंची उड़ान भरने के लिए तैयारी यहाँ पर। 11 राउंड कंप्लीट हो चुकी है। ये 13 राउंड, 13 ᱨᱟᱣᱩᱱᱰ ᱦᱩᱭ ᱟᱠᱟᱱᱟ᱾ 13 ᱨᱟᱣᱩᱱᱰ ᱦᱩᱭ ᱟᱠᱟᱱᱟ᱾ ᱟᱹᱰᱤ ᱛᱟᱲᱟᱛᱟᱲᱤ ᱠᱚ ᱞᱟᱜᱟ ᱟᱠᱟᱫ, ᱠᱩᱨᱩᱢᱩᱴᱩ ᱠᱚ ᱪᱷᱩᱴᱟᱹᱣ ᱟᱠᱟᱱᱟ᱾ ᱟᱨᱦᱚᱸ ᱱᱟᱜ ᱢᱮᱱᱟᱜ ᱜᱮᱭᱟ᱾ 13 ᱨᱟᱣᱩᱱᱰ ᱠᱚᱢᱯᱞᱤᱴ ᱟᱠᱟᱱᱟ᱾ 14 ᱨᱟᱣᱩᱱᱰ ᱠᱚᱢᱯᱞᱤᱴ᱾ 14 ᱨᱟᱣᱩᱱᱰ ᱠᱚᱢᱯᱞᱤᱴ᱾ ᱟᱹᱰᱤ ᱠᱩᱨᱩᱢᱩᱴᱩ ᱠᱚ ᱪᱷᱩᱴᱟᱹᱣ ᱠᱟᱱᱟ, ᱟᱹᱰᱤ ᱜᱟᱱ ᱠᱚ ᱛᱟᱦᱮᱸ ᱠᱟᱱᱟ, ᱱᱤᱛᱚᱝ ᱥᱟᱛ ᱡᱚᱱ ᱥᱩᱢᱩᱝ ᱠᱚ ᱥᱟᱨᱮᱡ ᱟᱠᱟᱱᱟ᱾ 14 ᱨᱟᱣᱩᱱᱰ ᱠᱚᱢᱯᱞᱤᱴ ᱟᱠᱟᱱᱟ᱾ 15 ᱨᱟᱣᱩᱱᱰ ᱠᱚᱢᱯᱞᱤᱴ᱾ 15 ᱨᱟᱣᱩᱱᱰ ᱠᱚᱢᱯᱞᱤᱴ᱾ ᱟᱫᱷᱟ ᱫᱷᱟ ᱪᱟᱵᱟ ᱟᱠᱟᱱᱟ, 30 ᱨᱟᱣᱩᱱᱰ ᱠᱚ ᱟᱹᱪᱩᱨᱚᱜᱼᱟ᱾ ᱟᱨ ᱱᱚᱣᱟ ᱛᱟᱭᱚᱢ ᱛᱮ ᱡᱩᱣᱟᱹᱱ ᱠᱚᱲᱟ ᱠᱚᱣᱟᱜ 2000 ᱢᱤᱴᱟᱨ ᱫᱟᱹᱲ ᱦᱮᱯᱨᱟᱣ ᱞᱟᱹᱜᱤᱫ ᱛᱮ ᱥᱟᱯᱲᱟᱣ ᱯᱮ ᱛᱟᱦᱮᱱᱟ ᱵᱚᱭᱦᱟ ᱠᱚ᱾ ᱣᱟᱨᱢ ᱟᱯ ᱦᱟᱛᱟᱣ ᱯᱮ᱾ 16 ᱨᱟᱣᱩᱱᱰ ᱠᱚᱢᱯᱞᱤᱴ᱾ ᱵᱟᱥ ᱛᱷᱟᱭᱚ ᱨᱮᱭᱟᱜ ᱠᱟᱹᱢᱤ ᱢᱮᱱᱟᱜᱼᱟ᱾ ᱛᱷᱟᱭᱚ ᱨᱮ ᱵᱟᱨ ᱠᱷᱮᱞ ᱫᱚ ᱧᱮᱞ ᱢᱟ᱾ ᱠᱟᱛᱷᱟ ᱨᱮᱠᱚ ᱢᱮᱱᱟ, ᱯᱚᱭᱥᱟ ᱯᱷᱮᱸᱠᱚ ᱛᱟᱢᱟᱥᱟ ᱫᱮᱠᱷᱚ, ᱱᱚᱰᱮ ᱫᱚ ᱛᱷᱟᱭᱚ ᱯᱮ ᱟᱨ ᱛᱟᱢᱟᱥᱟ ᱧᱮᱞ ᱯᱮ᱾ 17 ᱨᱟᱣᱩᱱᱰ ᱠᱚᱢᱯᱞᱤᱴ᱾ 17 ᱨᱟᱣᱩᱱᱰ ᱠᱚᱢᱯᱞᱤᱴ᱾ 17 ᱨᱟᱣᱩᱱᱰ ᱠᱚᱢᱯᱞᱤᱴ᱾ ᱟᱹᱰᱤ ᱛᱟᱲᱟᱛᱟᱲᱤ ᱠᱚ ᱞᱟᱜᱟ ᱟᱠᱟᱜᱼᱟ᱾ 17 ᱨᱟᱣᱩᱱᱰ ᱠᱚᱢᱯᱞᱤᱴ ᱟᱠᱟᱱᱟ, ᱥᱟᱭᱠᱮᱞ ᱨᱮ ᱥᱟᱹᱨᱤ ᱜᱮ ᱠᱩᱨᱩᱢᱩᱴᱩ ᱠᱚ ᱪᱷᱩᱴᱟᱹᱣ ᱟᱠᱟᱱᱟ᱾ 18 ᱨᱟᱣᱩᱱᱰ ᱠᱚᱢᱯᱞᱤᱴ᱾ 18 ᱨᱟᱣᱩᱱᱰ ᱠᱚᱢᱯᱞᱤᱴ᱾ 18 ᱨᱟᱣᱩᱱᱰ ᱠᱚᱢᱯᱞᱤᱴ ᱟᱠᱟᱱᱟ᱾ ᱟᱨ 12 ᱨᱟᱣᱩᱱᱰ ᱢᱮᱱᱟᱜ ᱟᱠᱟᱫ ᱜᱮᱭᱟ᱾ 30 ᱨᱟᱣᱩᱱᱰ ᱴᱳᱴᱟᱞ ᱠᱚ ᱟᱹᱪᱩᱨᱚᱜᱼᱟ᱾ ᱯᱟᱸᱪᱴᱤ ᱥᱤᱨᱯᱟᱹ, ᱯᱟᱸᱪᱴᱤ ᱯᱨᱟᱭᱤᱡᱽ᱾ 18 ᱨᱟᱣᱩᱱᱰ ᱠᱚᱢᱯᱞᱤᱴ ᱟᱠᱟᱱᱟ᱾ 19 ᱨᱟᱣᱩᱱᱰ ᱠᱚᱢᱯᱞᱤᱴ᱾ ᱟᱹᱰᱤ ᱜᱟᱱ ᱥᱯᱳᱨᱴᱥ ᱯᱨᱳᱜᱨᱟᱢ ᱞᱤᱧ ᱧᱮᱞ ᱟᱠᱟᱫᱼᱟ, ᱥᱟᱭᱠᱮᱞ ᱨᱮᱥ ᱨᱮ ᱵᱟᱨᱭᱟ ᱜᱮ ᱥᱤᱨᱯᱟᱹ ᱛᱟᱦᱮᱱᱟ, ᱠᱤᱱᱛᱩ ᱱᱚᱰᱮ ᱫᱚ ᱢᱚᱬᱮ ᱜᱚᱴᱟᱝ ᱥᱤᱨᱯᱟᱹ ᱵᱚᱱ ᱧᱮᱞ ᱫᱟᱲᱮᱭᱟᱜ ᱠᱟᱱᱟ᱾ 19 ᱨᱟᱣᱩᱱᱰ ᱦᱩᱭ ᱟᱠᱟᱱᱟ ᱟᱨ 11 ᱨᱟᱣᱩᱱᱰ ᱢᱮᱱᱟᱜ ᱟᱠᱟᱫ ᱜᱮᱭᱟ᱾ 20 ᱨᱟᱣᱩᱱᱰ ᱠᱚᱢᱯᱞᱤᱴ। ଆଉ 10 ରାଉଣ୍ଡ ଅଛି ବାବୁମାନେ, ଜୋର ଲଗାଅ, ଜୋର ସେ କୋଶିଶ କର। ପାଞ୍ଚଟା ପ୍ରାଇଜ ଅଛି, ଛଅ ଜଣ ରହିଅଛ। 20 ରାଉଣ୍ଡ ହେଇଯାଇଛି, 20 ରାଉଣ୍ଡ ହେଇଯାଇଛି, 21 राउंड कंप्लीट, 21 राउंड कंप्लीट हो चुकी है। ये कमाल का साइकिल रेस, ये सिंगू मार्डी ऑफिशियल और आदिवासी उतनाव क्लब लिपिगुड़ी के सौजन्य से आयोजित स्पोर्ट्स प्रोग्राम में साइकिल रेस। 22 राउंड कंप्लीट। ᱛᱟᱲᱟᱛᱟᱲᱤ ᱠᱚ ᱪᱷᱩᱴᱟᱹᱣ ᱟᱠᱟᱱᱟ᱾ ᱧᱮᱞ ᱠᱚᱣᱟ ᱵᱚᱱ ᱪᱮᱫ ᱦᱩᱭᱩᱜ ᱠᱟᱱᱟ ᱠᱷᱮᱞ ᱨᱮᱭᱟᱜ ᱱᱚᱣᱟ ᱱᱟᱛᱤᱡᱟ᱾ ᱡᱟᱦᱟᱸ ᱛᱤᱱᱟᱹᱜ ᱢᱚᱬᱮ ᱦᱚᱲ ᱢᱮᱱᱟᱜ ᱠᱚᱣᱟ, ᱡᱚᱛᱚ ᱦᱚᱲ ᱥᱤᱨᱯᱟᱹ ᱫᱚᱠᱚ ᱧᱟᱢ ᱟᱠᱟᱫᱼᱟ᱾ ᱢᱮᱱᱠᱷᱟᱱ ᱚᱠᱚᱭ ᱧᱟᱢᱟ ᱢᱟᱨᱟᱝ ᱯᱨᱟᱭᱤᱡᱽ, ᱚᱠᱚᱭ ᱧᱟᱢᱟ ᱦᱩᱰᱤᱧ ᱯᱨᱟᱭᱤᱡᱽ? 23 ᱨᱟᱣᱩᱱᱰ ᱠᱚᱢᱯᱞᱤᱴ᱾ ᱟᱨ 7 ᱨᱟᱣᱩᱱᱰ, ᱟᱨ 7 ᱨᱟᱣᱩᱱᱰ ᱢᱮᱱᱟᱜᱼᱟ᱾ ᱛᱟᱲᱟᱛᱟᱲᱤ ᱠᱳᱥᱤᱥ ᱨᱮ ᱢᱮᱱᱟᱜ ᱟᱠᱟᱫ ᱠᱚᱣᱟ, ᱠᱩᱨᱩᱢᱩᱴᱩ ᱪᱷᱩᱴᱟᱹᱣ ᱟᱠᱟᱱ ᱢᱮᱱᱟᱜ ᱟᱠᱟᱫ ᱠᱚᱣᱟ᱾ ᱟᱨ ᱨᱟᱣᱩᱱᱰ ᱟᱨ ᱵᱟᱝᱢᱟ ᱥᱟᱨᱠᱮᱞ ᱦᱚᱸ ᱢᱟᱨᱟᱝ ᱜᱮᱭᱟ, ᱚᱱᱟ ᱞᱮᱠᱟᱛᱮ ᱟᱠᱚᱣᱟᱜ ᱫᱚᱢ ᱠᱚ ᱫᱮᱠᱷᱟᱣ ᱫᱟᱲᱮᱭᱟᱜ ᱠᱟᱱᱟ᱾ 24 राउंड कंप्लीट। कमाल का ये साइकिल रेस, 24 राउंड कंप्लीट हो चुकी है। ᱛᱟᱲᱟᱛᱟᱲᱤ, 24 ᱨᱟᱣᱩᱱᱰ ᱠᱚᱢᱯᱞᱤᱴ ᱟᱠᱟᱱᱟ᱾ ᱧᱮᱞ ᱠᱚᱣᱟ ᱵᱚᱱ ᱚᱠᱚᱭ ᱠᱚ ᱡᱤᱛᱠᱟᱹᱨᱚᱜ ᱠᱟᱱᱟ, ᱚᱠᱚᱭ ᱫᱚ ᱵᱟᱝᱜᱮ᱾ 25 ᱨᱟᱣᱩᱱᱰ ᱠᱚᱢᱯᱞᱤᱴ᱾ ᱵᱷᱟᱹᱭ ᱛᱷᱟᱭᱚ ᱦᱩᱭ ᱧᱚᱜᱚᱜ ᱢᱟ᱾ ᱢᱟᱹᱭ ᱠᱚ, ᱫᱟᱹᱭ ᱠᱚ, ᱵᱚᱭᱦᱟ ᱠᱚ, ᱫᱟᱫᱟ ᱠᱚ ᱛᱷᱟᱭᱚ ᱛᱮ ᱦᱚᱥᱞᱟ ᱵᱚᱱ ᱵᱟᱲᱦᱟᱣ ᱛᱟᱠᱚᱣᱟ᱾ ᱛᱚᱵᱮ ᱛᱚ ᱠᱷᱮᱞ ᱨᱮᱭᱟᱜ ᱠᱟᱨᱱᱟᱢᱟ ᱵᱚᱱ ᱧᱮᱞ ᱫᱟᱲᱮᱭᱟᱜᱼᱟ᱾ 25 ᱨᱟᱣᱩᱱᱰ ᱠᱚᱢᱯᱞᱤᱴ ᱟᱠᱟᱱᱟ᱾ 25 ᱨᱟᱣᱩᱱᱰ ᱠᱚᱢᱯᱞᱤᱴ ᱟᱠᱟᱱᱟ᱾ ᱛᱟᱲᱟᱛᱟᱲᱤ ᱠᱚ ᱞᱟᱜᱟᱜ ᱠᱟᱱᱟ᱾ 26 ᱨᱟᱣᱩᱱᱰ ᱠᱚᱢᱯᱞᱤᱴ᱾ उड़ान भरने के लिए तैयारी हो रही है यहाँ पर। कमाल का मुकाबला भाई, देखना होगा कौन जीतेगा, कौन बनेगा सिकंदर। 27 राउंड कंप्लीट और तीन राउंड बाकी है। ᱟᱨ ᱯᱮᱭᱟ ᱨᱟᱣᱩᱱᱰ ᱵᱟᱹᱠᱤ ᱢᱮᱱᱟᱜᱼᱟ᱾ ᱧᱮᱞ ᱠᱚᱣᱟ ᱵᱚᱱ ᱚᱠᱚᱭ ᱠᱚ ᱡᱤᱛᱠᱟᱹᱨᱚᱜ ᱠᱟᱱᱟ, ᱚᱠᱚᱭ ᱫᱚ ᱵᱟᱝ᱾ ᱥᱟᱭᱠᱮᱞ, ᱥᱟᱭᱠᱮᱞ, 1705 ᱨᱮᱭᱟᱜ ᱥᱤᱨᱯᱟᱹ᱾ 28 ᱨᱟᱣᱩᱱᱰ ᱠᱚᱢᱯᱞᱤᱴ᱾ ᱟᱨ ᱵᱟᱨᱭᱟ ᱨᱟᱣᱩᱱᱰ ᱢᱮᱱᱟᱜᱼᱟ, ᱟᱨ ᱵᱟᱨᱭᱟ ᱨᱟᱣᱩᱱᱰ᱾ ᱧᱮᱞ ᱟᱵᱚᱱ ᱟᱨ ᱵᱟᱨᱭᱟ ᱨᱟᱣᱩᱱᱰ ᱠᱚᱢᱯᱞᱤᱴ ᱞᱟᱹᱜᱤᱫ ᱛᱮ ᱪᱷᱩᱴᱟᱹᱣ ᱨᱮ ᱢᱮᱱᱟᱜ ᱟᱠᱟᱫ ᱠᱚᱣᱟ᱾ 28 ᱨᱟᱣᱩᱱᱰ ᱠᱚᱢᱯᱞᱤᱴ ᱟᱠᱟᱱᱟ, 28 round complete, 29 round complete, last round, last round है भाई, लास्ट राउंड। जी जान लगा के साइकिल चलाइए। ᱢᱩᱪᱟᱹᱫ ᱨᱟᱣᱩᱱᱰ ᱠᱟᱱᱟ, ᱢᱩᱪᱟᱹᱫ ᱨᱟᱣᱩᱱᱰ, ᱢᱩᱪᱟᱹᱫ ᱨᱟᱣᱩᱱᱰ, ᱢᱩᱪᱟᱹᱫ ᱨᱟᱣᱩᱱᱰ᱾ ᱧᱮᱞ ᱠᱚᱣᱟ ᱵᱚᱱ ᱚᱠᱚᱭ ᱠᱚ ᱡᱤᱛᱠᱟᱹᱨᱚᱜ ᱠᱟᱱᱟ, ᱧᱩᱛᱩᱢ ᱵᱚᱱ ᱚᱞᱟ᱾ चलो, कंप्लीट हो चुकी है, कंप्लीट, कंप्लीट, कंप्लीट।